ᱱᱚᱜᱼᱚᱭ ᱪᱷᱩᱴᱟᱹᱣ ᱠᱟᱹᱱᱟᱹᱧ, ᱯᱩᱨᱟᱹ ᱦᱩᱲᱩᱝ ᱤᱧ, ᱵᱟᱱᱟ ᱦᱚᱲ ᱛᱮᱞᱤᱧ ᱪᱷᱩᱴᱟᱹᱣ ᱠᱟᱱᱟ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱟᱨ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱴᱟᱭᱤᱢ ᱦᱩᱭᱩᱜ ᱠᱟᱱᱟ 5 ᱵᱟᱡᱮ ᱛᱟᱨᱟᱥᱤᱧ ᱨᱮᱱᱟᱜ᱾ ᱟᱨ ᱱᱤᱛᱚᱜ ᱱᱚᱰᱮ ᱨᱟᱪᱟ ᱨᱮᱞᱮ ᱫᱩᱲᱩᱵ ᱠᱟᱱᱟ᱾ ᱵᱤᱴᱤ ᱫᱚ ᱱᱚᱜᱼᱚᱭ ᱵᱚᱫᱢᱟᱥ ᱮᱫᱼᱟ ᱫᱚᱢᱮ᱾ ᱯᱤᱴᱷᱟᱹ ᱞᱮ ᱵᱮᱱᱟᱣ ᱞᱟᱹᱜᱤᱫ, ᱜᱩᱲ ᱯᱤᱴᱷᱟᱹ᱾ ᱦᱚᱞᱚᱝ ᱞᱮ ᱦᱩᱲᱩᱝ ᱮᱫᱼᱟ, ᱦᱟᱹᱱᱤ ᱚᱱᱛᱮ ᱨᱮ ᱦᱚᱞᱚᱝ ᱮ ᱦᱩᱲᱩᱝ ᱮᱫ ᱛᱟᱞᱮᱭᱟ᱾ ᱪᱮᱫ ᱠᱚ ᱞᱟᱹᱭᱟ ᱱᱚᱣᱟ ᱫᱚ? ᱠᱩᱴᱱᱤ, ᱠᱩᱴᱱᱤ ᱛᱮ ᱦᱚᱞᱚᱝ ᱞᱮ ᱦᱩᱲᱩᱝ ᱮᱫᱼᱟ, ᱜᱩᱲ ᱯᱤᱴᱷᱟᱹ ᱞᱮ ᱵᱮᱱᱟᱣ ᱞᱟᱹᱜᱤᱫ᱾ ᱟᱫᱚ ᱜᱨᱟᱭᱱᱰᱟᱨ ᱞᱮ ᱯᱤᱥᱟᱹ ᱢᱮᱱᱛᱮ ᱱᱟᱜ ᱠᱟᱨᱮᱱᱴ ᱵᱟᱹᱱᱩᱜᱼᱟ ᱛᱮᱦᱮᱧ ᱫᱚ, ᱠᱟᱨᱮᱱᱴ ᱛᱟᱞᱮ ᱠᱷᱟᱨᱟᱯ ᱟᱠᱟᱱᱟ, ᱛᱟᱨ ᱧᱩᱨ ᱟᱠᱟᱱᱟ᱾ ᱟᱫᱚ ᱚᱱᱟ ᱠᱷᱟᱹᱛᱤᱨ ᱱᱚᱣᱟ ᱛᱮᱞᱮ ᱯᱤᱥᱟᱹᱭᱮᱫᱼᱟ ᱛᱮᱦᱮᱧ ᱫᱚ᱾ ᱱᱚᱣᱟᱛᱮ ᱤᱧ ᱢᱤᱫᱴᱤᱡ ᱛᱮᱦᱮᱧ ᱯᱤᱥᱟᱹᱣᱟ, ᱤᱧ ᱱᱚᱣᱟ ᱛᱤᱧ ᱯᱤᱥᱟᱹᱣᱟ, ᱱᱚᱜᱼᱚᱭ ᱛᱟᱨᱟ ᱱᱚᱣᱟᱛᱮ ᱯᱤᱥᱟᱹᱭᱮᱫᱼᱟ ᱦᱟᱹᱱᱤ ᱛᱟᱨᱟ᱾ ᱟᱨ ᱦᱟᱹᱱᱤ ᱦᱟᱸᱰᱮ ᱤᱧ ᱫᱤᱫᱤ ᱫᱚ ᱜᱤᱛᱤᱡ ᱟᱠᱟᱱᱟᱭ᱾ ᱟᱨ ᱪᱚᱞᱚ, ᱪᱮᱫ ᱞᱮ ᱪᱤᱠᱟᱹᱭᱮᱫᱼᱟ ᱱᱤᱛᱚᱜ, ᱤᱱᱟᱹ ᱯᱚᱨᱮᱧ ᱫᱮᱠᱷᱟᱣ ᱟᱯᱮ ᱠᱟᱱᱟ᱾ ᱜᱩᱲ ᱯᱤᱴᱷᱟᱹ ᱞᱮ ᱵᱮᱱᱟᱣᱟ, ᱱᱚᱣᱟ ᱞᱮ ᱯᱤᱥᱟᱹ ᱦᱩᱭ ᱞᱮᱜᱮ, ᱛᱤᱨᱮᱞᱮ ᱯᱤᱥᱟᱹ ᱦᱩᱭᱩᱜᱼᱟ᱾ ᱱᱚᱜᱼᱚᱭ ᱛᱟᱨᱟ ᱱᱚᱜᱼᱚ ᱱᱚᱝᱠᱟ ᱞᱮ ᱯᱤᱥᱟᱹᱭᱮᱫᱼᱟ, ᱦᱩᱲᱩᱝᱮᱫᱼᱟ ᱠᱩᱴᱱᱤ ᱛᱮ, ᱯᱩᱨᱟᱹ ᱪᱷᱩᱴᱟᱹᱣ ᱠᱟᱱᱟᱭ᱾ ᱟᱹᱰᱤ ᱰᱷᱮᱨ ᱜᱮ ᱢᱮᱱᱟᱜᱼᱟ᱾ ᱱᱚᱜᱼᱚᱭ ᱛᱟᱨᱟ ᱱᱚᱜᱼᱚ ᱱᱩᱱᱟᱹᱜ ᱰᱷᱮᱨ, ᱱᱚᱣᱟ ᱡᱚᱛᱚ ᱦᱩᱲᱩᱝ ᱪᱟᱵᱟ ᱦᱩᱭᱩᱜᱼᱟ᱾ ᱚᱲᱟᱜ ᱨᱮ ᱢᱮᱱᱟᱜᱼᱟ, ᱚᱲᱟᱜ ᱨᱮ ᱢᱮᱱᱟᱜᱼᱟ᱾ ᱟᱹᱲᱤᱥ ᱟᱞᱚᱢ ᱟᱹᱲᱤᱥᱚᱜᱼᱟ᱾ ᱚᱱᱟ ᱚᱲᱟᱜ ᱨᱮ ᱪᱷᱟᱹᱠᱨᱤ ᱢᱮᱱᱟᱜᱼᱟ, ᱚᱱᱮ ᱢᱟᱨᱟᱝ ᱪᱷᱟᱹᱠᱨᱤ ᱚᱱᱠᱟᱱᱟᱜ᱾ ᱫᱟᱠᱟ ᱚᱲᱟᱜ ᱨᱮ᱾ ᱱᱚᱜᱼᱚᱭ ᱪᱷᱩᱴᱟᱹᱣ ᱠᱟᱹᱱᱟᱹᱧ, ᱯᱩᱨᱟᱹ ᱦᱩᱲᱩᱝ ᱤᱧ, ᱵᱟᱱᱟ ᱦᱚᱲ ᱛᱮᱞᱤᱧ ᱪᱷᱩᱴᱟᱹᱣ ᱠᱟᱱᱟ᱾ ᱦᱟᱱᱮ ᱛᱚᱨᱟ ᱠᱟᱹᱡ ᱫᱚᱞᱤᱧ ᱦᱩᱲᱩᱝ ᱦᱩᱭ ᱜᱚᱫ ᱠᱟᱜᱼᱟ, ᱟᱨ ᱠᱟᱹᱡ ᱵᱟᱹᱠᱤ ᱢᱮᱱᱟᱜᱼᱟ, ᱛᱚ ᱚᱱᱟ ᱪᱟᱵᱟ ᱜᱚᱫᱚᱜᱼᱟ ᱦᱟᱸᱜ᱾ ᱛᱚ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱯᱤᱴᱷᱟᱹᱭᱮᱫᱼᱟ ᱞᱮ ᱦᱟᱸᱜ ᱫᱷᱤᱱᱟᱹᱝ ᱫᱷᱤᱱᱟᱹᱝ ᱟᱹᱭᱩᱵ ᱧᱚᱜ ᱠᱟᱛᱮ᱾ ᱛᱚ ᱱᱚᱜᱼᱚᱭ ᱛᱚᱨᱟ ᱤᱧ ᱫᱤᱫᱤ ᱱᱚᱛᱮ ᱨᱮ ᱪᱟᱞᱟᱣ ᱦᱚᱨᱟᱭᱮᱫᱼᱟᱭ ᱟᱨ ᱟᱹᱞᱤᱧ ᱞᱤᱧ ᱯᱤᱥᱟᱹ ᱦᱚᱨᱟᱭᱮᱫᱼᱟ᱾ ᱜᱩᱲ ᱯᱤᱴᱷᱟᱹ ᱞᱮ ᱵᱮᱱᱟᱣ ᱞᱟᱹᱜᱤᱫᱼᱟ᱾ ᱡᱟᱦᱟᱸᱭ ᱠᱚ ᱡᱩᱫᱤ ᱡᱚᱢ ᱥᱟᱱᱟᱭᱮᱫ ᱯᱮᱭᱟ, ᱦᱤᱡᱩᱜ ᱯᱮ ᱜᱟᱯᱟ ᱥᱮᱛᱟᱜ ᱜᱩᱲ ᱯᱤᱴᱷᱟᱹ ᱨᱮ᱾ ᱦᱟᱹᱱᱤ ᱦᱟᱱᱛᱮ ᱨᱮ ᱢᱤᱫ ᱦᱚᱲ ᱫᱚ ᱚᱱᱛᱮ ᱨᱮ ᱫᱟᱠᱟᱭ ᱪᱚᱸᱫᱟᱭᱮᱫ ᱛᱟᱞᱮᱭᱟ᱾ ᱩᱱᱤ ᱫᱚ ᱫᱟᱠᱟ ᱟᱨ ᱩᱛᱩ ᱪᱚᱸᱫᱟᱭᱮᱫ ᱛᱟᱞᱮᱭᱟ ᱦᱟᱱᱛᱮ ᱨᱮ᱾ ᱦᱟᱱᱮ ᱦᱟᱸᱰᱮ, ᱦᱟᱱᱮ ᱥᱮᱸᱜᱮᱞ ᱧᱮᱞᱚᱜ ᱠᱟᱱ ᱫᱚ, ᱚᱸᱰᱮ ᱫᱟᱠᱟᱭ ᱪᱚᱸᱫᱟ ᱟᱠᱟᱫᱼᱟᱭ᱾ ᱛᱚ ᱱᱚᱜᱼᱚᱭ ᱛᱚᱨᱟ ᱯᱤᱴᱷᱟᱹ ᱞᱮ ᱥᱴᱟᱨᱴ ᱜᱚᱫ ᱠᱮᱫᱼᱟ, ᱯᱤᱴᱷᱟᱹ ᱵᱮᱱᱟᱣ᱾ ᱱᱚᱜᱼᱚᱭ ᱯᱩᱨᱟᱹ ᱛᱟᱜᱽᱲᱟ ᱜᱮ ᱧᱮᱞᱚᱜ ᱠᱟᱱᱟ, ᱟᱹᱰᱤ ᱥᱤᱵᱤᱞ ᱥᱤᱵᱤᱞ ᱜᱮ᱾ ᱦᱟᱱᱮ ᱦᱟᱱᱛᱮ ᱨᱮ ᱱᱮᱜᱼᱮ ᱱᱤᱱᱟᱹᱜ ᱞᱮ ᱤᱥᱤᱱ ᱟᱠᱟᱫᱼᱟ᱾ ᱟᱹᱰᱤ ᱦᱮᱸᱫᱮ ᱦᱮᱸᱫᱮ ᱜᱮᱞᱮ ᱵᱮᱱᱟᱣ ᱟᱠᱟᱫᱼᱟ, ᱨᱚᱸᱜᱚ ᱨᱚᱸᱜᱚ ᱜᱮ᱾ ᱱᱚᱜᱼᱚᱭ ᱛᱚᱨᱟ ᱤᱧ ᱫᱤᱫᱤ ᱵᱮᱱᱟᱣ ᱟᱠᱟᱫ ᱛᱟᱞᱮ ᱱᱚᱜᱼᱚ ᱱᱚᱝᱠᱟ ᱨᱚᱸᱜᱚ ᱨᱚᱸᱜᱚ᱾ ᱪᱮᱫ ᱮᱢ ᱞᱟᱹᱭᱮᱫᱼᱟ ᱵᱟ? ᱦᱮᱸ? ᱚᱡᱚᱜ ᱢᱮ, ᱚᱡᱚᱜ ᱢᱮ, ᱟᱞᱚᱢ ᱰᱤᱥᱴᱟᱵᱽ᱾ ᱱᱚᱜᱼᱚ ᱱᱟ ᱫᱚ ᱟᱹᱰᱤ ᱵᱮᱥ ᱜᱮ ᱧᱮᱞᱚᱜ ᱠᱟᱱᱟ᱾ ᱦᱟᱱᱮ ᱦᱟᱱᱟ ᱫᱚ ᱦᱮᱸᱫᱮ ᱦᱮᱸᱫᱮ ᱧᱚᱜ ᱠᱟᱹᱡ ᱵᱮᱱᱟᱣ ᱮᱱᱟ, ᱨᱚᱸᱜᱚ ᱧᱚᱜ ᱮᱱᱟ᱾ ᱛᱚ ᱤᱱᱠᱟᱹ ᱜᱮᱞᱮ ᱡᱚᱢ ᱠᱟᱜᱼᱟ ᱦᱟᱸᱜ, ᱥᱤᱵᱤᱞ ᱜᱮᱭᱟ ᱨᱚᱸᱜᱚ ᱨᱚᱸᱜᱚ ᱦᱚᱸ᱾ ᱛᱚ ᱛᱚ ᱦᱟᱯᱮ ᱛᱤᱨᱮᱞᱮ ᱤᱥᱤᱱ ᱦᱩᱭᱩᱜᱼᱟ᱾ ᱱᱚᱜᱼᱚᱭ ᱛᱚᱨᱟ ᱟᱨᱦᱚᱸ ᱱᱩᱱᱟᱹᱜ ᱵᱟᱹᱠᱤ ᱢᱮᱱᱟᱜ ᱜᱮᱭᱟ᱾ ᱫᱟᱠᱟ ᱫᱚᱞᱮ ᱡᱚᱢ ᱠᱟᱜᱼᱟ ᱡᱚᱛᱚ ᱦᱚᱲ, ᱫᱟᱠᱟ ᱡᱚᱢ ᱠᱟᱛᱮ ᱜᱮᱞᱮ ᱵᱮᱱᱟᱣᱮᱫᱼᱟ ᱯᱤᱴᱷᱟᱹ᱾ ᱱᱤᱛᱚᱜ ᱴᱟᱭᱤᱢ ᱦᱩᱭᱩᱜ ᱠᱟᱱᱟ 10ᱴᱟ 5 ᱧᱤᱫᱟᱹ ᱨᱮᱱᱟᱜ, ᱟᱨ ᱱᱤᱛᱚᱜ ᱯᱤᱴᱷᱟᱹ ᱵᱮᱱᱟᱣ ᱞᱮ ᱪᱷᱩᱴᱟᱹᱣ ᱟᱠᱟᱱ ᱜᱮᱭᱟ᱾ ᱛᱤᱨᱮ ᱦᱟᱸᱜ ᱞᱮ ᱤᱥᱤᱱᱮᱜᱼᱟ, ᱤᱱᱟᱹ ᱯᱚᱨᱮ ᱤᱥᱤᱱ ᱦᱩᱭ ᱠᱟᱛᱮ ᱛᱮᱦᱮᱧ ᱫᱚ ᱵᱟᱞᱮ ᱡᱚᱢᱟ ᱦᱟᱸᱜ, ᱜᱟᱯᱟ ᱞᱮ ᱡᱚᱢᱟ᱾ ᱚᱱᱟ ᱫᱚ ᱟᱨᱦᱚᱸ ᱤᱭᱟᱹ ᱟᱸᱡᱮᱫ ᱠᱟᱛᱮ ᱚᱱᱟ ᱟᱨᱦᱚᱸ ᱥᱩᱨᱢᱟᱹ ᱠᱟᱛᱮ ᱟᱨᱦᱚᱸ ᱡᱩᱛ ᱦᱩᱭᱩᱜᱼᱟ᱾ ᱥᱟᱦᱮᱫ ᱫᱚ ᱵᱟᱝ ᱯᱟᱨᱚᱢᱚᱜᱼᱟ᱾ ᱫᱤᱱ ᱦᱤᱞᱳᱜ ᱫᱚ ᱵᱟᱝ᱾ ᱟᱹᱰᱤ ᱰᱷᱮᱨ ᱯᱤᱴᱷᱟᱹ ᱦᱩᱭᱮᱱ ᱫᱚ, ᱱᱚᱜᱼᱚᱭ ᱢᱤᱫ ᱦᱟᱴᱟᱜ ᱟᱨ ᱱᱚᱜᱼᱚᱭ ᱟᱨ ᱢᱤᱫ ᱴᱷᱮᱠᱟ᱾ ᱢᱤᱫ ᱴᱷᱮᱠᱟ ᱫᱚ ᱵᱟᱝ, ᱟᱫᱷᱟ ᱴᱷᱮᱠᱟ ᱟᱨ ᱱᱚᱣᱟ ᱨᱮ ᱦᱟᱴᱟᱜ ᱨᱮ ᱢᱤᱫ ᱟᱫᱷᱟ ᱴᱷᱮᱠᱟ ᱠᱟᱱᱟ᱾ ᱦᱮᱸ, ᱢᱤᱫ ᱴᱷᱮᱠᱟ ᱱᱚᱣᱟ ᱠᱟᱱᱟ᱾ ᱦᱩᱭᱩᱜ ᱜᱮᱭᱟ ᱰᱷᱮᱨ ᱜᱮ᱾ ᱵᱟᱝᱟ, ᱢᱤᱫ ᱴᱷᱮᱠᱟᱧ ᱞᱟᱹᱭᱮᱫᱼᱟ, ᱱᱚᱣᱟ ᱤᱭᱟᱹ ᱢᱤᱫ ᱦᱟᱴᱟᱜ᱾ ᱟᱹᱰᱤ ᱥᱤᱵᱤᱞ ᱜᱮ ᱧᱮᱞᱚᱜ ᱠᱟᱱᱟ ᱜᱩᱲ ᱯᱤᱴᱷᱟᱹ᱾ ᱟᱨ ᱱᱚᱜᱼᱚᱭ ᱱᱚᱰᱮ ᱢᱮᱱᱟᱜᱼᱟ ᱢᱤᱫᱴᱟᱝ ᱦᱟᱴᱟᱜ ᱨᱮ᱾ ᱟᱨ ᱱᱚᱜᱼᱚ ᱱᱚᱰᱮ ᱵᱟᱨᱭᱟ ᱜᱟᱱ ᱤᱥᱤᱱ ᱦᱩᱭ ᱜᱚᱫ ᱠᱮᱫᱼᱟ ᱞᱮ, ᱡᱚᱛᱚ ᱪᱟᱵᱟᱭᱮᱱᱟ᱾ ᱟᱨ ᱱᱚᱛᱮ ᱨᱮ ᱱᱚᱜᱼᱚᱭ ᱪᱷᱩᱴᱟᱹᱣ ᱟᱠᱟᱱ ᱛᱟᱞᱮᱭᱟ᱾ ᱵᱟᱭ ᱜᱚᱲᱚᱣᱟᱹᱧ ᱠᱟᱱᱟ, ᱠᱚᱭᱚᱜ ᱠᱟᱫᱤᱧᱟᱭ᱾ ᱵᱟᱹᱧ ᱦᱟᱹᱴᱤᱧ ᱠᱟᱱᱟ᱾ ᱛᱚ ᱱᱤᱛᱚᱜ ᱯᱤᱴᱷᱟᱹ ᱞᱮ ᱵᱮᱱᱟᱣ ᱦᱩᱭ ᱠᱮᱜᱼᱟ᱾ ᱛᱚ ᱯᱤᱴᱷᱟᱹ ᱵᱮᱱᱟᱣ ᱦᱩᱭ ᱠᱟᱛᱮ ᱱᱤᱛᱚᱜ ᱞᱮ ᱡᱟᱹᱯᱤᱫ ᱞᱟᱹᱜᱤᱫ᱾ ᱛᱚ ᱴᱟᱭᱤᱢ ᱟᱹᱰᱤ ᱜᱟᱱ ᱦᱩᱭᱮᱱᱟ, ᱱᱤᱛᱚᱜ 11ᱴᱟ ᱦᱩᱭᱮᱱᱟ, ᱧᱤᱫᱟᱹ ᱨᱮᱱᱟᱜ 11ᱴᱟ᱾ ᱛᱚ ᱱᱤᱛᱚᱜ ᱡᱟᱹᱯᱤᱫ ᱦᱩᱭᱩᱜᱼᱟ᱾ ᱛᱚ ᱢᱟ ᱛᱚᱵᱮ ᱡᱚᱛᱚ ᱠᱚ ᱥᱟᱹᱜᱩᱱ ᱧᱤᱫᱟᱹ, ᱵᱟᱭ ᱵᱟᱭ᱾ ᱛᱚ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱚ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮᱭᱟ, ᱪᱮᱱᱮᱞ ᱛᱟᱵᱚᱱ ᱥᱟᱵᱥᱠᱨᱟᱭᱤᱵ ᱛᱚᱨᱟ ᱠᱟᱜ ᱯᱮ᱾ ᱛᱚ ᱢᱟ ᱛᱚᱵᱮ ᱵᱟᱭ ᱵᱟᱭ, ᱡᱚᱦᱟᱨ ᱜᱮ᱾